ᱤᱧ ᱜᱮ ᱯᱨᱚᱫᱤᱯ ᱥᱚᱨᱮᱱ᱾ ᱛᱚ, ᱪᱮᱫ ᱞᱮᱠᱟ ᱢᱮᱱᱟᱜ ᱯᱮᱭᱟ? ᱛᱤᱦᱤᱧ ᱫᱚ ᱤᱧᱟᱹᱜ ᱱᱚᱣᱟ ᱢᱤᱫ ᱥᱮᱫ ᱛᱮᱢ ᱢᱮᱱ ᱞᱮᱠᱷᱟᱱ ᱢᱩᱪᱟᱹᱫ ᱥᱟᱸᱦᱮᱫ ᱟᱨ ᱤᱧᱟᱹᱜ ᱢᱩᱪᱟᱹᱫ ᱥᱟᱸᱦᱮᱫ ᱫᱚ ᱵᱟᱝ, ᱱᱚᱣᱟ ᱢᱳᱵᱟᱭᱤᱞ ᱨᱮᱱᱟᱜ ᱢᱩᱪᱟᱹᱫ ᱥᱟᱸᱦᱮᱫ ᱠᱟᱱᱟ᱾ ᱟᱨ ᱤᱧᱦᱚᱸ ᱟᱹᱰᱤ ᱟᱭᱢᱟ ᱫᱤᱱ ᱦᱟᱸᱜ ᱱᱤᱛᱚᱜ ᱫᱚ ᱥᱮᱯ ᱜᱤᱧ ᱛᱟᱦᱮᱱᱟ᱾ ᱚᱱᱟ ᱤᱭᱟᱹᱛᱮ ᱢᱟᱲᱟᱝ ᱨᱤᱧ ᱵᱟᱲᱟᱭ ᱦᱚᱪᱚᱭᱮᱫ ᱯᱮᱭᱟ ᱟᱨᱤᱧ ᱞᱟᱹᱭ ᱟᱯᱮ ᱠᱟᱱᱟ᱾ ᱛᱚ ᱚᱠᱚᱭ ᱦᱚᱸ ᱵᱟᱯᱮ ᱡᱚᱲᱟᱣ ᱠᱟᱱᱟ ᱱᱤᱛ ᱦᱟᱹᱵᱤᱡ᱾ ᱢᱤᱫ ᱦᱚᱲᱮ ᱡᱚᱲᱟᱣ ᱠᱟᱱᱟ, ᱚᱠᱚᱭᱴᱟᱜ ᱪᱚ᱾ ᱵᱟᱭᱟ, ᱤᱭᱟᱹ ᱠᱟᱱᱟ, ᱥᱟᱭ ᱠᱟᱱᱟ᱾ ᱱᱩᱠᱩ ᱡᱚᱢ ᱞᱟᱹᱜᱤᱫ ᱠᱚ ᱤᱭᱟᱹ ᱟᱨ ᱵᱟᱠᱟ ᱵᱟᱲᱟᱭ ᱠᱟᱱᱟ, ᱦᱮᱸ? ᱮᱭ᱾ ᱦᱮᱸ ᱵᱚᱭᱦᱟ, ᱨᱚᱲ ᱢᱮ᱾ ᱠᱩᱪ ᱯᱷᱴᱟᱯᱷᱴ ᱢᱮᱥᱮᱡᱽ ᱛᱟᱵᱚᱱ ᱯᱮ᱾ ᱛᱮᱦᱮᱧ ᱫᱚ ᱢᱩᱪᱟᱹᱫ ᱠᱟᱛᱷᱟ, ᱭᱟᱱᱤ ᱠᱤ ᱤᱥᱠᱮ ᱵᱟᱫ ᱟᱹᱰᱤ ᱫᱤᱱ ᱦᱟᱸᱜ ᱜᱮᱯ ᱛᱟᱦᱮᱱᱟ᱾ ᱵᱷᱤᱰᱤᱭᱳ ᱪᱮᱫ ᱦᱚᱸ ᱵᱟᱝ ᱦᱤᱡᱩᱜᱼᱟ, ᱵᱟᱝ ᱥᱚᱨᱴ ᱵᱷᱤᱰᱤᱭᱳ ᱦᱤᱡᱩᱜᱼᱟ, ᱵᱟᱝ ᱪᱮᱫ ᱵᱞᱚᱜ ᱵᱷᱤᱰᱤᱭᱳ ᱦᱚᱸ ᱵᱟᱝ ᱦᱮᱡ ᱦᱟᱛᱟᱲᱚᱜᱼᱟ᱾ ᱟᱫᱚ ᱚᱱᱟ ᱤᱭᱟᱹᱛᱮ ᱢᱟᱲᱟᱝ ᱨᱮ ᱤᱱᱯᱷᱚᱨᱢᱮᱥᱚᱱ ᱤᱧ ᱮᱢ ᱞᱟᱦᱟ ᱟᱯᱮ ᱠᱟᱱᱟ᱾ ᱟᱫᱚ ᱚᱱᱟ ᱤᱭᱟᱹᱛᱮ ᱜᱚᱞᱯᱚ ᱡᱩᱫᱤ ᱯᱮ ᱢᱮᱱᱟ ᱥᱮ ᱜᱟᱞᱢᱟᱨᱟᱣ ᱤᱧ ᱥᱟᱶ ᱯᱮ ᱢᱮᱱᱟ, ᱛᱚᱵᱮ ᱱᱚᱜᱼᱚᱭ ᱞᱟᱭᱤᱵᱷ ᱨᱮ ᱛᱮᱦᱮᱧ ᱤᱧ ᱦᱮᱡ ᱟᱠᱟᱱ ᱛᱟᱵᱚᱱᱟ ᱥᱚᱢᱚᱭ ᱧᱟᱢ ᱠᱟᱛᱮ᱾ ᱟᱫᱚ ᱚᱱᱟ ᱤᱭᱟᱹᱛᱮ ᱟᱯᱮᱭᱟᱜ ᱦᱚᱸ ᱡᱟᱦᱟᱱᱟᱜ ᱠᱩᱠᱞᱤ ᱢᱮᱱᱟᱜ ᱠᱷᱟᱱ ᱟᱨ ᱥᱮ ᱡᱟᱦᱟᱱᱟᱜ ᱜᱮ ᱮᱞᱵᱟᱢ ᱵᱟᱨᱮᱛᱮ, ᱵᱞᱚᱜ ᱵᱟᱨᱮᱛᱮ ᱡᱟᱦᱟᱱᱟᱜ ᱜᱮᱯᱮ ᱠᱩᱞᱤᱧᱟ, ᱛᱤᱱᱟᱹᱜ ᱤᱧ ᱵᱟᱲᱟᱭᱟ, ᱛᱤᱱᱟᱹᱜ ᱤᱧ ᱫᱟᱲᱮᱭᱟᱜᱼᱟ, ᱩᱱᱟᱹᱜ ᱤᱧ ᱞᱟᱹᱭ ᱟᱯᱮᱭᱟ᱾ ᱟᱨ ᱤᱥᱠᱮ ᱵᱟᱫ ᱫᱚ ᱮᱱᱛᱮ ᱟᱭᱢᱟ ᱫᱤᱱ ᱵᱟᱫ ᱤᱧ ᱦᱤᱡᱩᱜᱼᱟ᱾ ᱟᱫᱚ ᱚᱱᱟ ᱤᱭᱟᱹᱛᱮ ᱚᱠᱚᱭ ᱜᱮ ᱵᱟᱯᱮ ᱢᱮᱥᱮᱡᱮᱫ ᱛᱟᱵᱚᱱᱟ, ᱟᱭᱢᱟ ᱦᱚᱲ ᱢᱮᱱᱟᱜ ᱯᱮᱭᱟ ᱢᱮᱱᱟᱜ ᱢᱟ᱾ ᱛᱚ ᱴᱷᱤᱠ, ᱪᱮᱴ ᱛᱟᱵᱚᱱ ᱯᱮ᱾ ᱪᱮᱴ ᱨᱮᱱᱟᱜ ᱦᱮᱡ ᱱᱟᱭ᱾ ᱠᱟᱭᱥᱮ ᱦᱳ ᱵᱨᱳ? SM Santhali official, कैसे हो ब्रो? तो ठीक ही है, आप ही कैसे हो? ᱛᱚ ᱟᱨ ᱟᱨᱦᱚᱸ ᱠᱚᱢᱮᱱᱴ ᱛᱟᱵᱚᱱ ᱯᱮ᱾ ᱛᱚ ᱤᱧ ᱫᱚᱧ ᱴᱷᱤᱠ ᱜᱮᱭᱟ᱾ ᱟᱯᱮ ᱜᱮ ᱱᱟᱦᱟᱜ ᱪᱮᱫ ᱞᱮᱠᱟ ᱢᱮᱱᱟᱜ ᱯᱮᱭᱟ? ᱟᱨ ᱟᱯᱮ ᱥᱮᱫ ᱫᱚ ᱪᱮᱫ ᱞᱮᱠᱟ? ᱛᱮᱦᱤᱧ ᱟᱞᱮ ᱥᱮᱫ ᱢᱟ ᱟᱹᱰᱤ ᱛᱮ ᱫᱟᱜ ᱮ ᱠᱟᱱᱟ᱾ ᱦᱚᱞᱟ ᱢᱟᱦᱫᱮᱨ ᱠᱷᱚᱱ ᱢᱳᱥᱚᱢ ᱮᱠᱫᱚᱢ ᱟᱹᱰᱤ ᱠᱷᱟᱨᱟᱯ ᱪᱟᱞᱟᱜ ᱠᱟᱱᱟ᱾ SM Santhal official ᱜᱮ, हम ठीक हूँ, अच्छा, आप भी ठीक हैं, तो ठीक ही रहिए। ᱟᱨ ᱡᱚᱛᱚ ᱦᱚᱲ ᱥᱮ ᱪᱟᱸᱫᱚ ᱵᱚᱸᱜᱟ ᱴᱷᱮᱱ ᱦᱚᱸᱧ ᱟᱨᱚᱡᱟ, ᱟᱯᱮ ᱤᱧ ᱨᱮᱱ ᱛᱤᱱᱟᱹᱜ ᱚᱰᱤᱭᱮᱱᱥ ᱢᱮᱱᱟᱜ ᱯᱮᱭᱟ ᱥᱮ ᱥᱟᱱᱟᱢ ᱠᱚᱜᱮ ᱵᱮᱥ ᱟᱨ ᱱᱟᱯᱟᱭ ᱛᱮ ᱛᱟᱦᱮᱱ ᱯᱮ᱾ ᱟᱨ ᱥᱮ ᱛᱟᱦᱮᱱ ᱞᱟᱹᱜᱤᱫ ᱤᱧ ᱪᱟᱸᱫᱚ ᱵᱟᱵᱟ ᱴᱷᱮᱱ ᱥᱮ ᱥᱤᱨᱡᱚᱱᱤᱭᱟᱹ ᱴᱷᱮᱱ ᱟᱨᱚᱡᱚᱜᱼᱟ᱾ ᱟᱨ ᱤᱧ ᱦᱚᱸ ᱟᱹᱰᱤ ᱵᱮᱥ ᱜᱮ ᱢᱤᱱᱟᱹᱧᱟ᱾ ᱛᱚ ᱯᱷᱤᱨ ᱟᱨᱦᱚᱸ ᱡᱚᱲᱟᱜ ᱛᱟᱵᱚᱱ ᱯᱮ, ᱡᱟᱦᱟᱱᱟᱜ ᱜᱮᱯᱮ ᱠᱩᱞᱤᱧᱟ, ᱠᱳᱥᱤᱥᱟᱹᱧ ᱛᱤᱱᱟᱹᱜ ᱤᱧ ᱵᱟᱲᱟᱭᱟ ᱩᱱᱟᱹᱜ ᱤᱧ ᱞᱟᱹᱭ ᱟᱯᱮᱭᱟ᱾ ᱛᱚ SM Santhal official, ᱚᱠᱟ ᱡᱟᱭᱜᱟ ᱠᱷᱚᱱᱮᱢ ᱧᱮᱞ ᱮᱫᱟ ᱟᱢ ᱫᱚ? ᱡᱩᱫᱤᱢ ᱧᱮᱞᱮᱫ ᱠᱟᱱ ᱠᱷᱟᱡ ᱡᱚᱵᱟᱵ ᱮᱢᱚᱜ ᱢᱮ᱾ ᱡᱷᱟᱲᱠᱷᱚᱸᱰ ᱠᱷᱚᱱ ᱥᱮ ᱚᱠᱟ ᱠᱷᱚᱱ? SM Santhal official, ᱡᱩᱫᱤᱢ ᱟᱸᱡᱚᱢ ᱧᱟᱢ ᱮᱫᱟ᱾ ᱟᱪᱪᱷᱟ, ᱵᱤᱨᱵᱷᱩᱢ, ᱟᱪᱪᱷᱟ, ᱵᱤᱨᱵᱷᱩᱢ ᱠᱷᱚᱱ ᱟᱹᱰᱤ ᱥᱟᱨᱦᱟᱣ ᱡᱚᱵᱟᱵ ᱮᱢ ᱞᱟᱹᱜᱤᱫ ᱛᱮ᱾ ᱟᱹᱰᱤ ᱢᱚᱡᱽ᱾ ᱟᱨ ᱚᱠᱟ ᱠᱚᱨᱮᱱ ᱠᱷᱚᱡ ᱯᱮ ᱡᱚᱲᱟᱣ ᱠᱟᱱᱟ, ᱛᱚ ᱡᱟᱹᱨᱩᱲ ᱞᱟᱹᱭ ᱛᱟᱵᱚᱱ ᱯᱮ, ᱛᱤᱱᱟᱹᱜ ᱦᱚᱲ ᱯᱮ ᱧᱮᱞ ᱮᱫᱟ ᱱᱚᱣᱟ ᱵᱷᱤᱰᱤᱭᱳ, ᱛᱚᱵᱮᱧ ᱵᱟᱲᱟᱭᱟ ᱡᱮ ᱵᱚᱞᱮ ᱱᱩᱱᱟᱹᱜ ᱯᱷᱟᱨᱟᱠ ᱯᱷᱟᱨᱟᱠ ᱛᱮᱯᱮ ᱧᱮᱞ ᱮᱫᱟ᱾ ᱟᱫᱚ ᱮᱴᱟᱜ ᱦᱚᱲ ᱢᱟ ᱵᱟᱯᱮ ᱢᱮᱥᱮᱡᱮᱫ ᱠᱟᱱ᱾ ᱟᱪᱪᱷᱟ, SM Santali official ᱜᱮ, ᱥᱤᱢᱟᱞ ᱡᱩᱲᱤ ᱟᱛᱳ ᱠᱷᱚᱱ᱾ ᱟᱪᱪᱷᱟ, ᱵᱤᱨᱵᱷᱩᱢ ᱰᱤᱥᱴᱨᱤᱠᱴ, ᱭᱟᱱᱤ ᱠᱤ ᱵᱤᱨᱵᱷᱩᱢ ᱠᱷᱚᱱ ᱥᱤᱢᱟᱞ ᱡᱩᱲᱤ ᱟᱛᱳ ᱠᱷᱚᱱ ᱠᱟᱱ ᱛᱟᱠᱚᱣᱟ ᱱᱩᱠᱩᱣᱟᱜ ᱫᱚ᱾ ᱥᱤᱢᱟᱞ ᱡᱩᱲᱤ ᱟᱛᱳ ᱠᱷᱚᱱ᱾ ᱟᱪᱪᱷᱟ, ᱥᱚᱢᱚᱭ ᱧᱟᱢ ᱦᱩᱭᱩᱜ ᱠᱷᱟᱡ ᱱᱟᱦᱟᱜ ᱟᱯᱮ ᱥᱮᱫ ᱦᱚᱸ ᱪᱟᱞᱟᱣ ᱦᱩᱭᱩᱜᱼᱟ᱾ ᱜᱚᱴᱟ ᱜᱮ ᱚᱱᱠᱟᱧ, ᱱᱤᱛᱚᱜ ᱚᱯᱥᱚᱨ ᱵᱟᱝ ᱦᱩᱭ ᱠᱟᱱᱟ᱾ ᱤᱧᱟᱹᱜ ᱟᱣᱟᱡᱽ ᱟᱸᱡᱚᱢᱚᱜ ᱠᱟᱱ ᱜᱮᱭᱟ ᱛᱚ? ᱡᱩᱫᱤ ᱟᱣᱟᱡᱽ ᱵᱟᱝ ᱟᱸᱡᱚᱢᱚᱜ ᱠᱟᱱ ᱠᱷᱟᱱ ᱠᱚᱢᱮᱱᱴ ᱛᱟᱯᱮ, ᱞᱟᱹᱭ ᱯᱮ᱾ ᱟᱢ ᱫᱚ ᱚᱠᱟᱨᱮᱱ? ᱟᱪᱪᱷᱟ᱾ ᱟᱯᱮ ᱵᱟᱯᱮ ᱭᱟᱹᱠᱤᱱᱚᱜᱼᱟ ᱡᱮ ᱤᱧ ᱚᱸᱰᱮᱱᱤᱡ ᱠᱟᱹᱱᱟᱹᱧ᱾ ᱩᱱᱟᱹᱜ ᱨᱮᱸᱜᱮᱡ ᱟᱹᱛᱩ ᱚᱲᱟᱜ, ᱚᱱᱠᱟᱱ ᱥᱛᱷᱤᱛᱤ ᱠᱷᱚᱱ ᱤᱧ ᱨᱟᱠᱟᱵᱚᱜ ᱠᱟᱱᱟ ᱵᱟᱹᱭ ᱵᱟᱹᱭᱛᱮ᱾ ᱛᱚ ᱟᱞᱮ ᱟᱹᱛᱩ ᱨᱮᱱ, ᱛᱚ ᱞᱟᱹᱭ ᱛᱮᱫᱚ ᱱᱤᱭᱟᱹ ᱚᱠᱛᱮ ᱨᱮ ᱚᱠᱚᱭ ᱵᱟᱭ ᱯᱟᱹᱛᱭᱟᱹᱜᱼᱟ ᱡᱮ ᱵᱚᱞᱮ ᱟᱢ ᱥᱟᱹᱨᱤᱜᱮ ᱱᱚᱝᱠᱟᱱ ᱟᱹᱛᱩ ᱨᱮᱢ ᱛᱟᱦᱮᱱᱚᱜ ᱠᱟᱱᱟ, ᱡᱮ ᱚᱠᱟ ᱯᱟᱹᱦᱤᱞ ᱥᱟᱹᱨᱤᱭᱟᱜ ᱚᱠᱟ ᱫᱚ ᱟᱹᱫᱤᱵᱟᱹᱥᱤ 20-25 ᱥᱟᱞ ᱞᱟᱦᱟ ᱪᱮᱫ ᱞᱮᱠᱟ ᱠᱚ ᱛᱟᱦᱮᱱᱚᱜ ᱠᱟᱱ ᱛᱟᱦᱮᱱᱟ, ᱚᱱᱟ ᱞᱮᱠᱟ ᱱᱤᱛᱚᱜ ᱟᱞᱮ ᱟᱛᱳ ᱠᱷᱚᱱ ᱦᱚᱲ ᱥᱮ ᱚᱸᱰᱮᱱ ᱠᱚᱠᱚ ᱛᱟᱦᱮᱱᱚᱜ ᱠᱟᱱᱟ, ᱚᱱᱟ ᱮᱨᱤᱭᱟ ᱨᱮᱱ᱾ ᱚᱸᱰᱮ ᱥᱚᱨᱠᱟᱨᱟᱜ ᱭᱳᱡᱽᱱᱟ ᱠᱚ ᱚᱸᱰᱮ ᱢᱚᱡᱽ ᱛᱮ ᱞᱟᱵᱷ ᱵᱟᱠᱚ ᱧᱟᱢᱮᱫ ᱠᱟᱱᱟ᱾ ᱚᱱᱟ ᱤᱭᱟᱹᱛᱮ ᱚᱸᱰᱮ ᱠᱷᱚᱱ ᱵᱟᱹᱜᱤ ᱠᱟᱛᱮ ᱤᱧ ᱫᱚ ᱫᱩᱢᱠᱟ ᱡᱮᱞᱟ ᱜᱳᱯᱤᱠᱟᱱᱫᱟᱨ ᱯᱨᱚᱠᱷᱚᱸᱰ ᱨᱮᱧ ᱛᱟᱦᱮᱱᱚᱜ ᱠᱟᱱᱟ᱾ ᱯᱷᱤᱞᱦᱟᱞ ᱱᱚᱸᱰᱮ ᱜᱤᱧ ᱛᱟᱦᱮᱱᱚᱜᱼᱟ, ᱡᱟᱹᱥᱛᱤ ᱫᱚ ᱦᱟᱸᱰᱮ ᱫᱚ ᱵᱟᱹᱧ ᱛᱟᱦᱮᱱᱚᱜᱼᱟ᱾ ᱟᱫᱚ ᱟᱨ ᱴᱷᱤᱠ ᱜᱮᱭᱟ, ᱟᱨ ᱠᱚᱢᱮᱱᱴ ᱠᱟᱫᱟᱭ HB ᱠᱷᱟᱱᱤᱠᱷᱟᱨ, ᱦᱮᱞᱳ᱾ ᱡᱚᱵ ᱠᱟᱨᱳ᱾ ᱞᱟᱭᱤᱵᱷ ᱨᱮᱧ ᱡᱚᱠᱟ, ᱟᱪᱪᱷᱟ᱾ ᱵᱟᱝ, ᱵᱟᱝ, ᱴᱷᱤᱠ, ᱛᱚᱵᱮ ᱟᱹᱰᱤ ᱢᱚᱡᱽ ᱠᱟᱛᱷᱟᱢ ᱵᱟᱲᱟᱭ ᱦᱚᱪᱚ ᱠᱤᱫᱤᱧᱟ, ᱞᱟᱭᱤᱵᱷ ᱨᱮ ᱡᱚᱠ ᱦᱩᱭᱩᱜ ᱠᱟᱱᱟ ᱵᱟᱝ? ᱪᱮᱫ ᱤᱧ ᱡᱚᱠᱟ ᱵᱚᱭᱦᱟ, ᱤᱧ ᱢᱟ ᱨᱤᱭᱮᱞ ᱠᱟᱛᱷᱟ ᱟᱯᱮ ᱥᱟᱢᱟᱝ ᱨᱮ ᱥᱮᱭᱟᱨᱤᱧ ᱢᱮᱱ ᱮᱫᱟ᱾ ᱟᱨ ᱤᱧ ᱚᱠᱟᱧ ᱞᱟᱹᱭ ᱠᱮᱫᱟ ᱡᱮ ᱛᱤᱦᱤᱧ ᱫᱚ ᱤᱧᱟᱹᱜ ᱟᱠᱷᱨᱤ ᱵᱷᱤᱰᱤᱭᱳ ᱠᱟᱱᱟ, ᱟᱨ ᱚᱱᱟ ᱫᱚ ᱟᱠᱷᱨᱤ ᱵᱷᱤᱰᱤᱭᱳ ᱨᱮᱱᱟᱜ ᱢᱟᱱᱮ ᱫᱚ ᱱᱚᱣᱟ ᱠᱟᱱ ᱜᱮᱭᱟ, ᱟᱨ ᱥᱮ ᱠᱟᱨᱚᱱ ᱫᱚ ᱱᱚᱣᱟ ᱠᱟᱱ ᱜᱮᱭᱟ ᱡᱮ ᱪᱮᱫᱟᱜ ᱵᱟᱹᱧ ᱦᱤᱡᱩᱜᱼᱟ, ᱪᱮᱫᱟᱜ ᱵᱷᱤᱰᱤᱭᱳ ᱵᱟᱹᱧ ᱵᱮᱱᱟᱣᱟ ᱩᱱᱟᱹᱜ ᱫᱤᱱ᱾ ᱛᱚ ᱵᱚᱭᱦᱟ, ᱵᱟᱲᱟᱭ ᱠᱟᱛᱮ ᱟᱥᱪᱚᱨᱭᱚ ᱯᱮ ᱵᱩᱡᱷᱟᱹᱣᱟ ᱡᱮ ᱤᱧᱟᱹᱜ ᱯᱷᱳᱱ ᱨᱮᱱᱟᱜ ᱨᱤᱪᱟᱨᱡᱽ ᱜᱮ ᱪᱟᱵᱟᱜ ᱠᱟᱱᱟ᱾ ᱟᱫᱚ ᱚᱱᱟ ᱤᱭᱟᱹᱛᱮ, ᱟᱨ ᱟᱵᱚ ᱫᱚ ᱵᱟᱲᱟᱭ ᱜᱮᱭᱟ ᱵᱚᱱ ᱛᱚ ᱵᱚᱭᱦᱟ, ᱨᱮᱸᱜᱮᱡ ᱦᱚᱯᱚᱱ᱾ ᱟᱫᱚ ᱨᱮᱸᱜᱮᱡ ᱦᱚᱛᱮ ᱦᱩᱭᱮ ᱵᱷᱤ ᱠᱳᱥᱤᱥ ᱦᱩᱭᱩᱜ ᱠᱟᱱᱟ᱾ ᱟᱫᱚ ᱪᱮᱫ ᱮᱢ ᱢᱮᱱᱟ, ᱚᱱᱟ ᱠᱷᱟᱹᱛᱤᱨ ᱛᱮ ᱛᱚ ᱡᱚᱛᱚ ᱦᱚᱲ ᱵᱟᱯᱮ ᱠᱚᱢᱮᱱᱴ ᱮᱫ ᱛᱟᱵᱚᱱᱟ, ᱠᱷᱟᱹᱞᱤ ᱯᱮ ᱧᱮᱞ᱾ ᱡᱚᱛᱚ ᱦᱚᱲ ᱦᱟᱭ ᱦᱮᱞᱳ ᱠᱚᱢᱮᱱᱴ ᱛᱟᱵᱚᱱ ᱯᱮᱥᱮ᱾ ᱛᱚ ᱟᱯᱮ ᱯᱮ ᱠᱚᱢᱮᱱᱴ ᱞᱮᱠᱷᱟᱱ ᱛᱷᱚᱲᱟ ᱤᱧ ᱦᱚᱸ ᱨᱟᱹᱥᱠᱟᱹ ᱧᱚᱜ ᱤᱧ ᱵᱩᱡᱷᱟᱹᱣᱟ᱾ ᱦᱮᱸ, ᱠᱩᱞᱤ ᱠᱟᱱᱟ ᱠᱚ, ᱵᱟᱰᱟᱭ ᱥᱟᱱᱟᱭᱮᱫ ᱠᱚᱣᱟ᱾ ᱵᱟᱯᱮ ᱠᱩᱞᱤᱭᱮᱫᱤᱧ ᱠᱟᱱ ᱥᱮ ᱢᱮᱥᱮᱡᱽ ᱦᱚᱸ ᱵᱟᱯᱮ ᱢᱮᱥᱮᱡᱽ᱾ ᱡᱚᱞᱫᱤ ᱡᱚᱞᱫᱤ᱾ ᱟᱹᱰᱤ ᱱᱚᱱ ᱦᱮᱰ ᱪᱮᱥᱴ᱾ ᱟᱪᱪᱷᱟ, ᱦᱮᱰᱥᱮᱴ᱾ ᱯᱤᱱ ᱢᱮᱥᱮᱡᱽ᱾ ᱢᱟ ᱨᱚᱲ ᱛᱟᱵᱚᱱ ᱯᱮ ᱵᱚᱭᱦᱟ ᱠᱚ, ᱞᱟᱹᱭᱟᱹᱧ ᱯᱮ ᱚᱠᱟ ᱠᱚ ᱡᱟᱭᱜᱟ ᱠᱷᱚᱱ, ᱠᱷᱟᱹᱞᱤ ᱡᱟᱭᱜᱟ ᱟᱯᱮ ᱞᱟᱹᱭ ᱯᱮ ᱥᱮ᱾ ᱟᱪᱪᱷᱟ, SM Santal official, ᱟᱢᱟᱜ ᱪᱮᱱᱮᱞ ᱢᱮᱱᱟᱜ ᱛᱟᱢᱟ? ᱠᱚᱢᱮᱱᱴ ᱫᱷᱟᱨᱟ ᱛᱮ ᱞᱟᱹᱭ ᱢᱮ᱾ ᱟᱢᱟᱜ ᱪᱮᱱᱮᱞ ᱠᱟᱱ ᱛᱟᱢᱟ, ᱵᱷᱤᱰᱤᱭᱳᱢ ᱵᱮᱱᱟᱣ ᱫᱟ? ᱵᱚᱭᱦᱟ SM Santal official, ᱛᱤᱱᱟᱹᱜ ᱦᱚᱲ ᱪᱮᱱᱮᱞ ᱵᱟᱞᱟ ᱠᱟᱱᱟ ᱯᱮ? ᱛᱤᱱᱟᱹᱜ ᱦᱚᱲ ᱪᱮᱱᱮᱞ ᱵᱟᱞᱟ ᱯᱮ ᱧᱮᱞ ᱮᱫᱟ? ᱠᱚᱢᱮᱱᱴ ᱛᱟᱵᱚᱱ ᱯᱮ᱾ ᱚᱠᱟ ᱫᱚ ᱟᱯᱮ ᱠᱷᱩᱫ ᱟᱯᱮᱭᱟᱜ ᱤᱭᱩᱴᱤᱭᱩᱵ ᱟᱯᱮ ᱯᱮ ᱠᱨᱤᱭᱮᱴ ᱠᱟᱫᱟ ᱪᱮᱱᱮᱞ, ᱟᱨ ᱚᱱᱟᱨᱮ ᱱᱤᱛᱚᱜ ᱯᱮ ᱠᱟᱹᱢᱤ ᱠᱟᱱᱟ᱾ ᱛᱚ ᱚᱯᱷᱤᱥᱤᱭᱟᱞ, ᱛᱚ ᱠᱚᱢᱮᱱᱴ ᱛᱟᱵᱚᱱ ᱯᱮ, ᱚᱠᱚᱭ ᱠᱚ ᱵᱷᱤᱰᱤᱭᱳ ᱯᱮ ᱵᱮᱱᱟᱣ ᱮᱫᱟ, ᱚᱠᱚᱭ ᱠᱚᱣᱟᱜ ᱪᱮᱱᱮᱞ ᱢᱮᱱᱟᱜᱼᱟ᱾ ᱞᱟᱹᱭ ᱯᱮ, ᱞᱟᱹᱭ ᱯᱮ᱾ ᱚᱠᱚᱭ ᱦᱚᱸ ᱵᱟᱝ? SM Santali official ᱵᱟᱢ ᱪᱟᱞᱟᱣ ᱫᱟ? ᱤᱭᱩᱴᱤᱭᱩᱵ ᱪᱮᱱᱮᱞ ᱵᱟᱹᱱᱩᱜ ᱛᱟᱢᱟ? ᱵᱟᱢ ᱞᱟᱹᱭᱫᱟ, ᱱᱤᱛ ᱦᱟᱹᱵᱤᱡ ᱡᱚᱵᱟᱵ ᱵᱟᱭ ᱮᱢ ᱠᱟᱱᱟ᱾ ᱟᱨ ᱟᱯᱮ ᱠᱚ? ᱚᱲᱟᱜ ᱨᱮ ᱱᱚᱜᱼᱚᱭ, ᱟᱨ ᱯᱷᱤᱨ ᱱᱚᱜᱼᱚᱭ ᱱᱚᱝᱠᱟ, ᱚᱱᱟ ᱠᱚᱨᱮ ᱱᱚᱜᱼᱚᱭ ᱱᱚᱝᱠᱟᱛᱮ ᱱᱩᱠᱩ ᱱᱚᱰᱮ ᱠᱚᱲᱟ ᱠᱚ, ᱱᱩᱠᱩ ᱫᱚ ᱯᱷᱤᱞᱢ ᱧᱮᱞ ᱨᱮ ᱢᱮᱱᱟᱜ ᱠᱚᱣᱟ᱾ ᱟᱨ ᱵᱟᱯᱮ ᱞᱟᱹᱭᱫᱟ᱾ ᱢᱚᱝᱜᱚᱞ ᱢᱩᱨᱢᱩ, ᱦᱮᱞᱳ, ᱪᱮᱫ ᱮᱢ ᱚᱞ ᱠᱮᱫᱟ ᱦᱳ? ᱟᱹᱰᱤ ᱢᱩᱥᱠᱤᱞ ᱠᱟᱛᱷᱟ᱾ ᱢᱚᱝᱜᱚᱞ ᱢᱩᱨᱢᱩ, ᱚᱠᱟ ᱠᱷᱚᱱ ᱧᱮᱞ ᱫᱟ? ᱠᱟᱱᱟ᱾ ᱢᱚᱝᱜᱚᱞ ᱢᱩᱨᱢᱩ, ᱢᱮᱥᱮᱡᱽ ᱨᱤᱡᱮᱠᱴᱮᱰ, ᱰᱤᱞᱤᱴ ᱠᱮᱫᱟᱭ ᱢᱮᱥᱮᱡᱽ᱾ ᱚᱠᱚᱭ ᱠᱚ ᱪᱮᱱᱮᱞ ᱯᱮ ᱪᱟᱞᱟᱣ ᱫᱟ? ᱪᱮᱱᱮᱞ, ᱟᱯᱮᱭᱟᱜ ᱪᱮᱱᱮᱞ ᱤᱧ ᱯᱨᱚᱢᱳᱴᱟ᱾ ᱢᱚᱝᱜᱚᱞ ᱢᱩᱨᱢᱩ ᱯᱷᱤᱨ ᱫᱩᱢᱠᱟ, ᱟᱪᱪᱷᱟ, ᱢᱚᱝᱜᱚᱞ ᱢᱩᱨᱢᱩ ᱫᱩᱢᱠᱟ, ᱫᱩᱢᱠᱟ ᱠᱷᱚᱱ᱾ ᱟᱹᱰᱤ ᱥᱟᱨᱦᱟᱣ, ᱤᱧᱦᱚᱸ ᱱᱚᱛᱮ ᱫᱩᱢᱠᱟ ᱨᱮᱜᱮ ᱪᱚᱧ ᱢᱮᱱᱟᱹᱧ᱾ ᱱᱚᱰᱮ ᱫᱚ, ᱱᱚᱰᱮ ᱫᱩᱢᱠᱟ ᱨᱮᱜᱮ ᱢᱤᱱᱟᱹᱧᱟ ᱤᱧᱦᱚᱸ᱾ ᱛᱷᱚᱲᱟ ᱫᱤᱱ ᱞᱟᱹᱜᱤᱫ ᱛᱟᱦᱮᱱ ᱦᱩᱭᱩᱜ ᱠᱟᱱᱟ ᱱᱚᱰᱮ ᱜᱮ᱾ ᱟᱨ ᱛᱤᱦᱤᱧ ᱫᱚ ᱛᱷᱚᱲᱟ ᱫᱟᱜ ᱢᱟᱪᱷᱟᱭᱮᱫᱟ, ᱟᱫᱚ ᱰᱟᱹᱵᱽᱨᱟᱹ ᱦᱚᱸ ᱵᱟᱝ ᱦᱩᱭ ᱠᱟᱱᱟ᱾ ᱵᱤᱱᱟᱹ ᱰᱟᱹᱵᱽᱨᱟᱹ ᱛᱮᱜᱮ ᱱᱚᱝᱠᱟ ᱟᱯᱮ ᱥᱟᱢᱟᱝ ᱨᱮ ᱦᱮᱡ ᱦᱩᱭ ᱠᱟᱱᱟ᱾ ᱢᱚᱝᱜᱚᱞ᱾ ᱯᱷᱤᱨ ᱟᱨᱦᱚᱸ ᱚᱠᱚᱭ ᱩᱱᱟᱹᱜ ᱰᱷᱮᱨ ᱦᱚᱲ ᱢᱮᱱᱟᱜ ᱯᱮᱭᱟ ᱞᱟᱭᱤᱱ ᱨᱮ, ᱚᱠᱟ ᱠᱚᱨᱮ ᱠᱷᱚᱡ ᱯᱮ ᱧᱮᱞ ᱮᱫᱟ? ᱟᱞᱚᱯᱮ ᱵᱚᱛᱚᱨᱚᱜᱼᱟ ᱥᱮ ᱵᱚᱭᱦᱟ ᱠᱚ, ᱢᱮᱥᱮᱡᱽ ᱛᱟᱵᱚᱱ ᱯᱮ ᱪᱟᱬ ᱜᱮ᱾ ᱴᱟᱭᱤᱯ ᱨᱮ ᱛᱤᱱᱟᱹᱜ ᱜᱷᱟᱹᱲᱤ ᱞᱟᱜᱟᱜᱼᱟ? ᱪᱮᱫ ᱠᱚᱯᱮ ᱪᱤᱠᱟᱭᱮᱫᱟ? ᱚᱠᱚᱨ ᱵᱚᱭᱦᱟ ᱵᱟᱯᱮ ᱦᱤᱡᱩᱜ ᱠᱟᱱ? ᱪᱮᱫ ᱠᱚ ᱵᱟᱰᱟᱭ ᱥᱟᱱᱟᱭᱮᱫ ᱯᱮ ᱤᱧᱟᱹᱜ ᱵᱟᱨᱮᱛᱮ? ᱛᱚ ᱢᱮᱥᱮᱡᱽ ᱛᱟᱵᱚᱱ ᱯᱮ, ᱠᱩᱨᱩᱢᱩᱴᱩᱭᱟᱹᱧ ᱡᱟᱵᱟᱵ ᱮᱢᱚᱜ ᱨᱮᱱᱟᱜ᱾ ᱟᱨ ᱠᱚ ᱡᱚᱭᱮᱱᱤᱝ, ᱡᱚᱭᱮᱱ᱾ ᱦᱮᱞᱳ ᱵᱚᱭᱦᱟ ᱠᱚ᱾ ᱢᱚᱡᱟ ᱵᱟᱝ ᱟᱹᱭᱠᱟᱹᱜ ᱠᱟᱱᱟ, ᱵᱟᱯᱮ ᱠᱚᱢᱮᱱᱴ ᱫᱟ? ᱟᱥᱟ ᱢᱮᱱᱟᱜᱼᱟ, ᱵᱷᱚᱨᱥᱟ ᱢᱮᱱᱟᱜᱼᱟ, ᱛᱤᱨᱮ ᱧᱟᱯᱟᱢᱟ, ᱟᱢ ᱛᱟᱺᱜᱤ ᱨᱮ ᱢᱤᱱᱟᱹᱧᱟ᱾ ᱟᱥᱟ ᱢᱮᱱᱟᱜᱼᱟ, ᱟᱢ ᱛᱤᱨᱮᱢ ᱦᱤᱡᱩᱜᱼᱟ, ᱟᱢ ᱛᱟᱺᱜᱤ ᱨᱮ ᱢᱤᱱᱟᱹᱧᱟ᱾ ᱢᱚᱱᱮ ᱢᱚᱱᱮ ᱛᱮᱫᱚ ᱜᱟᱛᱮᱧ ᱥᱤᱵᱤᱞᱟᱢᱟ ᱠᱟᱱ᱾ ᱟᱭᱢᱟ ᱫᱤᱱ ᱠᱷᱚᱱ ᱠᱳᱥᱤᱥ ᱫᱟ ᱵᱚᱭᱦᱟ ᱠᱩᱲᱤᱭᱟᱜ ᱨᱟᱹᱲ ᱛᱮ ᱥᱮᱨᱮᱧ ᱞᱟᱹᱜᱤᱫ, ᱢᱮᱱᱠᱷᱟᱱ ᱵᱟᱪᱚᱧ ᱩᱱᱟᱹᱜ ᱢᱚᱡᱽ ᱛᱮ ᱵᱟᱹᱧ ᱪᱮᱫ ᱠᱟᱫᱟ ᱠᱩᱲᱤᱭᱟᱜ ᱨᱟᱹᱲ ᱛᱮ ᱥᱮᱨᱮᱧ ᱞᱟᱹᱜᱤᱫ᱾ ᱦᱟᱭ ᱨᱮ, ᱫᱟᱜ ᱫᱚ ᱪᱟᱸᱫᱚ ᱫᱟᱜ ᱢᱮᱥᱮ ᱜᱟᱰᱟ, ᱜᱟᱰᱟ ᱜᱤᱛᱤᱞ ᱨᱮᱫᱚ ᱟᱞᱚᱢ ᱫᱟᱜᱟ᱾ ᱛᱤᱦᱤᱧ ᱫᱚ ᱠᱷᱟᱥ ᱞᱟᱭᱤᱵᱷ ᱨᱮ ᱦᱤᱡᱩᱜ ᱨᱮᱱᱟᱜ ᱫᱚ ᱱᱤᱭᱟᱹ ᱜᱮ ᱢᱟᱱᱥᱟ ᱛᱟᱦᱮᱸ ᱠᱟᱱ ᱛᱤᱧᱟᱹ ᱡᱮ ᱵᱚᱞᱮ ᱛᱤᱦᱤᱧ ᱫᱚ ᱨᱤᱪᱟᱨᱡᱽ ᱪᱟᱵᱟᱜ ᱠᱟᱱ ᱛᱤᱧᱟᱹ᱾ ᱛᱚ ᱨᱤᱪᱟᱨᱡᱽ ᱪᱟᱵᱟ ᱠᱟᱛᱮ ᱤᱧ ᱵᱷᱤᱰᱤᱭᱳ ᱵᱟᱹᱧ ᱵᱮᱱᱟᱣ ᱫᱟᱲᱮᱭᱟᱜᱼᱟ, ᱵᱷᱤᱰᱤᱭᱳ ᱤᱭᱩᱴᱤᱭᱩᱵ ᱨᱮ ᱵᱟᱹᱧ ᱟᱯᱞᱳᱰ ᱫᱟᱲᱮᱭᱟᱜᱼᱟ, ᱪᱮᱫ ᱦᱚᱸ ᱵᱟᱹᱧ᱾ 90% ᱭᱟᱱᱤ ᱪᱮᱫ ᱠᱚ ᱢᱮᱱᱟ, MB ᱫᱚ ᱪᱟᱵᱟ ᱩᱛᱟᱹᱨ ᱠᱟᱱᱟ᱾ ᱱᱚᱣᱟ ᱢᱟ MB ᱪᱟᱵᱟᱭᱮᱱᱟ, ᱯᱷᱤᱨ ᱱᱤᱛᱚᱜ ᱥᱩᱡᱟᱭ ᱨᱤᱪᱟᱨᱡᱽ ᱪᱟᱵᱟ ᱩᱛᱟᱹᱨᱟ᱾ ᱟᱫᱚ ᱚᱱᱟ ᱤᱭᱟᱹᱛᱮ ᱛᱤᱦᱤᱧ ᱫᱚ ᱟᱹᱰᱤ ᱫᱩᱠ ᱥᱟᱶ ᱤᱧ ᱵᱟᱰᱟᱭ ᱦᱚᱪᱚᱭᱮᱫ ᱯᱮᱭᱟ ᱡᱮ ᱤᱧᱟᱹᱜ ᱨᱤᱪᱟᱨᱡᱽ ᱢᱳᱵᱟᱭᱤᱞ ᱨᱮ ᱪᱟᱵᱟᱭᱮᱱᱟ᱾ ᱟᱨ ᱵᱟᱹᱧ ᱤᱭᱟᱹ ᱦᱟᱛᱟᱲᱟ, ᱵᱟᱹᱧ ᱨᱤᱪᱟᱨᱡᱽ ᱦᱟᱛᱟᱲᱟ, ᱠᱟᱨᱚᱱ ᱢᱳᱵᱟᱭᱤᱞ ᱨᱤᱪᱟᱨᱡᱽ ᱛᱟᱦᱮᱱ ᱠᱟᱱ ᱠᱷᱟᱱ ᱛᱷᱚᱲᱟ ᱵᱤᱡᱤ ᱛᱟᱦᱮᱱ ᱦᱩᱭᱩᱜ ᱠᱟᱱᱟ ᱛᱚ᱾ ᱯᱷᱳᱱ ᱦᱤᱡᱩᱜᱼᱟ, ᱪᱮᱫ ᱦᱤᱡᱩᱜᱼᱟ, ᱛᱚ ᱚᱱᱟᱛᱮ ᱛᱷᱚᱲᱟ ᱫᱤᱱ ᱮᱠᱫᱚᱢ ᱵᱟᱹᱧ ᱦᱮᱡ ᱦᱟᱛᱟᱲᱟ᱾ ᱭᱟᱱᱤ ᱠᱤ ᱡᱟᱹᱥᱛᱤ ᱫᱤᱱ ᱵᱟᱝ, ᱥᱚᱯᱛᱟ ᱵᱷᱳᱨ ᱞᱟᱜᱟᱜᱼᱟ ᱯᱟᱥᱮᱡ, ᱥᱮ ᱥᱚᱯᱛᱟ ᱵᱷᱳᱨ ᱦᱚᱸ ᱚᱠᱚᱭ ᱵᱟᱲᱟᱭ ᱵᱤᱱᱟᱹ ᱨᱤᱪᱟᱨᱡᱽ ᱛᱮᱧ ᱛᱟᱦᱮᱸ ᱫᱟᱲᱮᱭᱟᱜᱼᱟ ᱥᱮ ᱵᱟᱹᱧ ᱛᱟᱦᱮᱸ ᱫᱟᱲᱮᱭᱟᱜᱼᱟ᱾ ᱵᱟᱲᱟᱭ ᱜᱮᱭᱟ ᱵᱚᱱ ᱛᱚ ᱵᱚᱭᱦᱟ, ᱱᱮᱛᱟᱨ ᱫᱚ ᱡᱟᱦᱟᱸᱭ ᱪᱟᱨᱚᱡᱽ, ᱢᱳᱵᱟᱭᱤᱞ ᱪᱟᱨᱚᱡᱽ ᱟᱨ ᱵᱟᱢ ᱛᱟᱦᱮᱸ ᱫᱟᱲᱮᱭᱟᱜᱼᱟ᱾ ᱟᱯᱮ ᱦᱚᱸ ᱯᱟᱥᱮᱡ ᱚᱱᱠᱟ ᱜᱮ, ᱮᱠᱫᱚᱢ ᱨᱤᱪᱟᱨᱡᱽ ᱵᱟᱝ ᱛᱟᱦᱮᱱ ᱠᱷᱟᱡ ᱮᱠᱫᱚᱢ ᱡᱤᱣᱤ ᱪᱟᱞᱟᱜ ᱞᱮᱠᱟ ᱵᱩᱡᱷᱟᱹᱜᱼᱟ᱾ ᱟᱨ ᱥᱮ ᱪᱟᱨᱚᱡᱽ ᱦᱚᱸ ᱪᱟᱵᱟ ᱞᱮᱱᱠᱷᱟᱡ ᱡᱤᱣᱤ ᱪᱟᱵᱟᱭᱮᱱ ᱞᱮᱠᱟ ᱵᱩᱡᱷᱟᱹᱜᱼᱟ᱾ ᱟᱫᱚ ᱚᱱᱟᱛᱮ ᱟᱹᱰᱤ ᱞᱟᱹᱠᱛᱤᱭᱟ ᱱᱚᱣᱟ ᱠᱚ᱾ ᱟᱫᱚ ᱵᱟᱥ ᱢᱤᱫᱴᱮᱡ ᱥᱟᱱᱛᱟᱞᱤ, ᱦᱮᱸ, SM Santali official, ᱤᱱᱤ ᱠᱚᱢᱮᱱᱴ ᱠᱮᱫᱟ, ᱩᱱᱤ ᱠᱩᱞᱤ ᱠᱤᱫᱤᱧᱟ᱾ ᱠᱷᱟᱱᱤᱠᱟᱨ ᱠᱚᱢᱮᱱᱴ ᱠᱟᱫᱟ᱾ ᱟᱨ ᱟᱯᱮ ᱵᱟᱫ ᱵᱟᱹᱠᱤ ᱪᱮᱫ ᱦᱚᱸ ᱵᱟᱯᱮ ᱨᱚᱲ ᱮᱫᱟ᱾ ᱜᱟᱛᱮ ᱠᱚ, ᱦᱮᱸ᱾ ᱛᱚ ᱢᱟ ᱛᱚᱵᱮ, ᱵᱟᱯᱮ ᱜᱟᱞᱢᱟᱨᱟᱜ ᱠᱟᱱᱟ, ᱜᱟᱞᱢᱟᱨᱟᱣ ᱦᱚᱸ᱾ ᱛᱚ ᱛᱮᱦᱮᱧᱟᱜ ᱵᱷᱤᱰᱤᱭᱳ ᱫᱚ ᱮᱱᱰ ᱦᱩᱭᱩᱜᱼᱟ, ᱦᱮᱸ ᱥᱮ ᱵᱟᱝ? ᱯᱷᱤᱨ ᱟᱨᱦᱚᱸ ᱵᱚᱱ ᱧᱟᱯᱟᱢᱟ ᱜᱟᱯᱟ ᱢᱮᱭᱟᱝ ᱱᱟᱜ᱾ ᱡᱟᱹᱥᱛᱤ ᱫᱚ ᱵᱟᱹᱧ ᱣᱮᱴ ᱦᱚᱪᱚ ᱯᱮᱭᱟ᱾ ᱟᱹᱰᱤ ᱩᱥᱟᱹᱨᱟ ᱜᱮ ᱟᱨᱦᱚᱸᱧ ᱦᱤᱡᱩᱜᱼᱟ ᱱᱟᱜ᱾ ᱛᱚ ᱴᱷᱤᱠ ᱜᱮᱭᱟ, ᱵᱟᱭ ᱵᱟᱭ, ᱟᱹᱰᱤ ᱥᱟᱨᱦᱟᱣ, thank. ᱢᱟ ᱟᱨᱦᱚᱸ ᱢᱤᱫ ᱦᱚᱲᱮ ᱡᱚᱲᱟᱣᱱᱟ᱾ ᱛᱚ ᱱᱤᱛᱚᱜ ᱢᱟᱧ ᱩᱰᱩᱝᱚᱜ ᱞᱟᱹᱜᱤᱫ᱾ ᱵᱟᱯᱮ ᱞᱟᱹᱭᱫᱟ ᱚᱠᱟ ᱠᱚᱨᱮ ᱯᱮ ᱧᱮᱞ ᱮᱫᱟ? ᱴᱷᱤᱠ, ᱴᱷᱤᱠ, ᱴᱷᱤᱠ᱾ Mute microphone.